ᱥᱟᱱᱟᱢ ᱠᱚ ᱡᱚᱦᱟᱨ᱾ ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮ ᱛᱟᱵᱚᱱᱟ ᱟᱨ ᱚᱞᱚᱜ ᱯᱟᱲᱦᱟᱣ ᱫᱚᱯᱮ ᱪᱟᱹᱞᱩ ᱤᱫᱤᱭᱮᱫ ᱜᱮᱭᱟ᱾ ᱯᱟᱹᱴᱷᱩᱣᱟᱹ ᱜᱟᱛᱮ ᱱᱟᱣᱟ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱯᱟᱹᱴᱷᱩᱣᱟᱹ ᱜᱟᱛᱮ ᱫᱚ ᱯᱟᱹᱴᱷᱩᱣᱟᱹ ᱠᱚ ᱞᱟᱹᱜᱤᱫ ᱢᱤᱫᱴᱟᱝ ᱜᱟᱛᱮ᱾ ᱩᱱᱤ ᱚᱠᱟ ᱠᱚᱭ ᱵᱟᱰᱟᱭᱟ, ᱚᱱᱟ ᱠᱚ ᱟᱯᱮ ᱠᱚ ᱥᱟᱞᱟᱜ ᱮ ᱜᱟᱯᱟᱞᱢᱟᱨᱟᱜᱼᱟ᱾ ᱚᱱᱟ ᱞᱮᱠᱟᱛᱮ 11 ᱡᱩᱱ ᱨᱮᱭᱟᱜ ᱠᱷᱚᱵᱚᱨ ᱠᱟᱜᱚᱡᱽ ᱨᱮ ᱪᱷᱟᱯᱟ ᱟᱠᱟᱱᱟ, ᱵᱟᱝᱢᱟ JSSC ᱯᱟᱦᱴᱟ ᱥᱮᱫ ᱠᱷᱚᱱ, ᱡᱷᱟᱲᱠᱷᱚᱸᱰ SSC ᱯᱟᱦᱴᱟ ᱥᱮᱫ ᱠᱷᱚᱱ +2 ᱥᱠᱩᱞ ᱨᱮ ᱢᱟᱪᱮᱫ ᱠᱚ ᱵᱟᱦᱟᱞᱤᱜᱼᱟ᱾ ᱢᱟᱪᱮᱫ ᱫᱚ 1373 ᱜᱚᱴᱟᱝ ᱢᱟᱪᱮᱫ ᱠᱚ ᱵᱟᱦᱟᱞᱤᱜᱼᱟ᱾ ᱚᱱᱟ 1373 ᱢᱟᱪᱮᱫ ᱨᱮ 83, ᱢᱟᱱᱮ 83 ᱜᱚᱴᱟᱝ ᱢᱟᱪᱮᱫ ᱫᱚ ᱥᱟᱱᱛᱟᱲᱤ ᱯᱟᱹᱨᱥᱤ ᱞᱟᱹᱜᱤᱫ ᱠᱚ ᱵᱟᱦᱟᱞᱤᱜᱼᱟ᱾ ᱵᱟᱹᱠᱤ ᱠᱚᱫᱚ ᱮᱴᱟᱜ ᱦᱟᱱᱟ ᱱᱚᱣᱟ ᱯᱟᱹᱨᱥᱤ ᱨᱮᱱ ᱠᱚ ᱵᱟᱦᱟᱞᱤᱜᱼᱟ᱾ 83 ᱜᱚᱴᱟᱝ ᱢᱟᱪᱮᱫ ᱨᱮ 34 ᱜᱚᱴᱟᱝ, ᱢᱟᱱᱮ 34 ᱢᱟᱪᱮᱫ ᱫᱚ ᱡᱮᱱᱟᱨᱮᱞ ᱠᱷᱚᱱ ᱠᱚ ᱮᱯᱞᱟᱭᱟ ᱟᱨ 21, ᱢᱟᱱᱮ 21 ᱥᱮ 21 ᱜᱚᱴᱟᱝ ᱢᱟᱪᱮᱫ ᱫᱚ ST ᱥᱮᱫ ᱠᱷᱚᱱ ᱠᱚ ᱮᱯᱞᱟᱭᱟ᱾ ᱚᱱᱟ ᱞᱮᱠᱟᱛᱮ ᱥᱟᱱᱛᱟᱞᱤ ᱵᱟᱠᱷᱨᱟ ᱫᱚ 55 ᱜᱚᱴᱟᱝ ᱥᱤᱴ ᱟᱹᱡᱟᱹᱲᱤ ᱜᱮᱭᱟ᱾ JSSC ᱯᱟᱦᱴᱟ ᱥᱮᱫ ᱠᱷᱚᱱ ᱡᱟᱦᱟᱸ ᱠᱟᱛᱷᱟ ᱨᱚᱲ ᱟᱠᱟᱱᱟ, ᱚᱱᱟ ᱞᱮᱠᱟᱛᱮ 18 ᱡᱩᱱ ᱠᱷᱚᱱ 17 ᱡᱩᱞᱟᱭ ᱦᱟᱹᱵᱤᱡ ᱮᱯᱞᱟᱭ ᱫᱚ ᱜᱟᱱᱚᱜᱼᱟ ᱚᱱᱞᱟᱭᱤᱱ᱾ ᱚᱱᱟ ᱫᱚ ᱟᱠᱚᱣᱟᱜ ᱣᱮᱵᱥᱟᱭᱤᱴ ᱨᱮ ᱮᱯᱞᱟᱭᱚᱜᱼᱟ᱾ ᱚᱱᱟ ᱨᱮᱭᱟᱜ ᱡᱟᱦᱟᱸ ᱥᱤᱞᱮᱵᱟᱥ ᱢᱮᱱᱟᱜᱼᱟ, ᱚᱱᱟ ᱫᱚ ᱱᱚᱣᱟ ᱵᱷᱤᱰᱤᱭᱳ ᱨᱮᱭᱟᱜ ᱞᱤᱝᱠ ᱠᱷᱚᱱ ᱟᱯᱮ ᱦᱚᱸᱯᱮ ᱰᱟᱣᱩᱱᱞᱳᱰ ᱫᱟᱲᱮᱭᱟᱜᱼᱟ᱾ 18 ᱛᱟᱹᱨᱤᱠᱷ ᱠᱷᱚᱱ ᱮᱯᱞᱟᱭ ᱠᱟᱛᱮ ᱡᱟᱦᱟᱸ 17 ᱡᱩᱞᱟᱭ ᱦᱟᱹᱵᱤᱡ ᱪᱟᱞᱟᱜᱼᱟ, ᱤᱱᱟᱹ ᱛᱟᱭᱚᱢ ᱫᱚ 23 ᱡᱩᱞᱟᱭ ᱠᱷᱚᱱ 25 ᱡᱩᱞᱟᱭ ᱦᱟᱹᱵᱤᱡ ᱫᱚ ᱚᱱᱟᱨᱮ ᱡᱟᱦᱟᱱᱟᱜ ᱠᱚ ᱥᱩᱫᱷᱟᱹᱨ ᱡᱩᱫᱤ ᱛᱟᱦᱮᱱᱟ, ᱚᱱᱟ ᱠᱚᱯᱮ ᱟᱹᱨᱩ ᱯᱷᱮᱨᱟᱣ ᱫᱟᱲᱮᱭᱟᱜ ᱛᱟᱵᱚᱱᱟ᱾ ᱱᱤᱭᱟᱹ ᱛᱟᱭᱚᱢ ᱫᱚ ᱥᱤᱞᱮᱵᱟᱥ ᱵᱚᱱ ᱧᱮᱞ ᱞᱮᱜᱮ, ᱥᱤᱞᱮᱵᱟᱥ ᱨᱮ ᱪᱮᱫ ᱪᱮᱫ ᱠᱚ ᱢᱮᱱᱟᱜᱼᱟ᱾ ᱱᱤᱛᱚᱜ ᱫᱚ JSSC ᱯᱟᱥᱴᱟ ᱠᱷᱚᱱ ᱡᱟᱦᱟᱸ +2 ᱵᱟᱠᱷᱨᱟ ᱢᱟᱪᱮᱫ ᱵᱟᱦᱟᱞᱤ ᱦᱩᱭᱩᱜᱼᱟ, ᱚᱱᱟ ᱨᱮᱭᱟᱜ ᱥᱟᱱᱛᱟᱲ ᱥᱤᱞᱮᱵᱟᱥ ᱵᱚᱱ ᱧᱮᱞᱟ᱾ ᱥᱟᱱᱛᱟᱲᱤ ᱥᱤᱞᱮᱵᱟᱥ ᱨᱮ ᱢᱮᱱᱟᱜᱼᱟ ᱥᱟᱱᱛᱟᱲᱤ ᱞᱳᱠ ᱥᱟᱦᱤᱛᱛᱚ, ᱚᱠᱟ ᱫᱚ ᱟᱵᱚ ᱫᱚ ᱥᱟᱱᱛᱟᱲᱤ ᱦᱚᱲ ᱥᱟᱶᱦᱮᱫ ᱵᱚᱱ ᱢᱮᱱᱮᱜᱼᱟ᱾ ᱤᱱᱟᱹ ᱛᱟᱭᱚᱢ ᱢᱮᱱᱟᱜᱼᱟ ᱥᱟᱱᱛᱟᱲᱤ ᱨᱚᱱᱚᱲ, ᱚᱠᱟ ᱫᱚᱠᱚ ᱢᱮᱱᱮᱫ ᱠᱟᱱᱟ ᱥᱟᱱᱛᱟᱲᱤ ᱵᱮᱭᱟᱠᱚᱨᱚᱱ᱾ ᱤᱱᱟᱹ ᱠᱟᱛᱮ ᱢᱮᱱᱟᱜᱼᱟ ᱥᱟᱱᱛᱟᱲᱤ ᱵᱷᱟᱥᱟ ᱵᱤᱜᱽᱜᱟᱱ, ᱟᱵᱚ ᱫᱚᱵᱚᱱ ᱞᱟᱹᱭᱮᱜᱼᱟ ᱥᱟᱱᱛᱟᱲᱤ ᱯᱟᱹᱨᱥᱤ ᱥᱟᱬᱮᱥ᱾ ᱤᱱᱟᱹ ᱛᱟᱭᱚᱢ ᱢᱮᱱᱟᱜᱼᱟ ᱥᱟᱱᱛᱟᱲᱤ ᱯᱚᱫᱽᱫᱚ ᱥᱟᱦᱤᱛᱛᱚ, ᱟᱵᱚ ᱫᱚᱵᱚᱱ ᱞᱟᱹᱭᱮᱜᱼᱟ ᱥᱟᱱᱛᱟᱲᱤ ᱚᱱᱚᱬᱦᱮ ᱥᱟᱶᱦᱮᱫ᱾ ᱥᱤᱞᱮᱵᱟᱥ ᱨᱮ ᱤᱱᱟᱹ ᱠᱟᱛᱮ ᱢᱮᱱᱟᱜᱼᱟ ᱥᱟᱱᱛᱟᱲᱤ ᱠᱟᱹᱦᱱᱤ ᱥᱟᱦᱤᱛᱛᱚ, ᱚᱠᱟ ᱫᱚ ᱟᱵᱚ ᱵᱚᱱ ᱞᱟᱹᱭᱮᱜᱼᱟ ᱥᱟᱱᱛᱟᱲᱤ ᱠᱟᱹᱦᱱᱤ ᱥᱟᱶᱦᱮᱫ᱾ ᱤᱱᱟᱹ ᱠᱟᱛᱮ ᱢᱮᱱᱟᱜᱼᱟ ᱥᱟᱱᱛᱟᱲᱤ ᱩᱯᱚᱱᱱᱟᱥ ᱥᱟᱦᱤᱛᱛᱚ, ᱟᱵᱚ ᱫᱚᱵᱚᱱ ᱞᱟᱹᱭᱮᱜᱼᱟ ᱥᱟᱱᱛᱟᱲᱤ ᱜᱟᱢᱟᱢ ᱥᱟᱶᱦᱮᱫ᱾ ᱤᱱᱟᱹ ᱠᱟᱛᱮ ᱫᱚ ᱢᱮᱱᱟᱜᱼᱟ ᱥᱟᱱᱛᱟᱲᱤ ᱱᱟᱴᱚᱠ ᱥᱟᱦᱤᱛᱛᱚ, ᱟᱵᱚ ᱫᱚᱵᱚᱱ ᱞᱟᱹᱭᱮᱜᱼᱟ ᱥᱟᱱᱛᱟᱲᱤ ᱜᱟᱭᱟᱱ ᱥᱟᱶᱦᱮᱫ᱾ ᱱᱚᱣᱟ ᱥᱤᱞᱮᱵᱟᱥ ᱠᱚᱨᱮ ᱪᱮᱫ ᱪᱮᱫ ᱴᱚᱯᱤᱠ ᱠᱚ ᱢᱮᱱᱟᱜᱼᱟ, ᱚᱱᱟ ᱠᱚ ᱥᱟᱢᱮᱞᱟᱭ ᱥᱟᱺᱦᱤᱡ ᱵᱚᱱ ᱵᱟᱲᱟᱭ ᱞᱮᱜᱮ᱾ ᱥᱟᱱᱛᱟᱲᱤ ᱞᱳᱠ ᱥᱟᱦᱤᱛᱛᱚ, ᱚᱠᱟ ᱫᱚ ᱟᱵᱚ ᱥᱟᱱᱛᱟᱲᱤ ᱦᱚᱲ ᱥᱟᱶᱦᱮᱫ ᱵᱚᱱ ᱢᱮᱱᱮᱫ ᱠᱟᱱᱟ, ᱚᱱᱟ ᱨᱮᱫᱚ ᱢᱮᱱᱟᱜᱼᱟ ᱠᱩᱫᱩᱢ, ᱠᱟᱹᱦᱱᱤ, ᱢᱮᱱ ᱠᱟᱛᱷᱟ, ᱵᱷᱮᱱᱛᱟ ᱠᱟᱛᱷᱟ ᱮᱢᱟᱱ ᱠᱚ᱾ ᱚᱱᱟ ᱥᱟᱶᱛᱮ ᱢᱮᱱᱟᱜᱼᱟ ᱥᱟᱱᱛᱟᱲᱤ ᱦᱚᱲ ᱥᱮᱨᱮᱧ᱾ ᱥᱟᱱᱛᱟᱲᱤ ᱨᱚᱱᱚᱲ, ᱚᱠᱟ ᱫᱚ ᱥᱟᱱᱛᱟᱲᱤ ᱵᱮᱭᱟᱠᱚᱨᱚᱱ ᱠᱚ ᱞᱟᱹᱭᱮᱫᱟ, ᱚᱱᱟ ᱨᱮᱫᱚ ᱢᱮᱱᱟᱜᱼᱟ ᱧᱩᱱᱩᱢ, ᱜᱩᱱᱩᱢ, ᱩᱡᱽᱱᱩᱢ, ᱠᱟᱱᱣᱟ, ᱤᱱᱟᱹ ᱛᱟᱭᱚᱢ ᱜᱚᱴᱟᱱ, ᱡᱟᱱᱟᱝ, ᱱᱚᱝᱠᱟᱱᱟᱜ ᱠᱚ ᱢᱮᱱᱟᱜᱼᱟ᱾ ᱚᱱᱟ ᱥᱟᱶᱛᱮ ᱢᱮᱱᱟᱜᱼᱟ ᱢᱤᱫ ᱠᱟᱛᱷᱟ ᱛᱮ ᱨᱚᱲ ᱟᱨ ᱥᱤᱱᱟᱹᱢ ᱟᱹᱲᱟᱹ ᱮᱢᱟᱱ ᱠᱚ᱾ ᱥᱟᱱᱛᱟᱲᱤ ᱵᱷᱟᱥᱟ ᱵᱤᱜᱽᱜᱟᱱ ᱡᱟᱦᱟᱸ ᱠᱚ ᱞᱟᱹᱭᱫᱟ, ᱚᱱᱟ ᱫᱚ ᱟᱵᱚ ᱵᱚᱱ ᱞᱟᱹᱭᱮᱜᱼᱟ ᱥᱟᱱᱛᱟᱲᱤ ᱯᱟᱹᱨᱥᱤ ᱥᱟᱬᱮᱥ᱾ ᱚᱱᱟ ᱨᱮᱫᱚ ᱢᱮᱱᱟᱜᱼᱟ ᱢᱮᱱᱮᱛ ᱥᱟᱬᱮᱥ, ᱟᱹᱲᱟᱹ ᱥᱟᱬᱮᱥ, ᱢᱩᱴᱷᱟᱹᱱ ᱥᱟᱬᱮᱥ, ᱢᱮᱱᱮᱛ ᱥᱟᱬᱮᱥ ᱮᱢᱟᱱ᱾ ᱚᱱᱟ ᱥᱟᱶ ᱛᱮᱫᱚ ᱥᱟᱱᱛᱟᱲᱤ ᱯᱟᱹᱨᱥᱤ ᱨᱮᱭᱟᱜ ᱜᱩᱱ ᱠᱚ ᱢᱮᱱᱟᱜᱼᱟ ᱟᱨ ᱚᱠᱟ ᱠᱚ ᱵᱟᱰᱟᱭ ᱡᱚᱝ ᱞᱟᱹᱠᱛᱤ ᱠᱟᱱᱟ ᱥᱟᱱᱛᱟᱲᱤ ᱯᱟᱹᱨᱥᱤ ᱵᱟᱵᱚᱫ, ᱚᱱᱟ ᱠᱚᱦᱚᱸ ᱯᱟᱲᱦᱟᱣ ᱦᱩᱭᱩᱜ ᱨᱮᱭᱟᱜ ᱠᱟᱛᱷᱟ ᱚᱞ ᱟᱠᱟᱱᱟ᱾ ᱥᱟᱱᱛᱟᱞᱤ ᱯᱚᱫ ᱥᱟᱦᱤᱛᱛᱚ, ᱚᱠᱟ ᱫᱚ ᱚᱱᱚᱬᱦᱮ ᱥᱟᱶᱦᱮᱫ ᱠᱟᱱᱟ, ᱚᱱᱟ ᱫᱚ ᱯᱟᱹᱣᱩᱞ ᱡᱩᱡᱷᱟᱹᱨ ᱥᱚᱨᱮᱱᱟᱜ ᱵᱟᱦᱟ ᱰᱩᱞᱟᱹᱜ ᱢᱮᱱᱟᱜᱼᱟ ᱟᱨ ᱦᱚᱨᱤᱦᱚᱨ ᱦᱟᱸᱥᱫᱟᱜᱟᱜ ᱛᱤᱨᱭᱳ ᱛᱮᱛᱟᱝ᱾ ᱱᱚᱣᱟ ᱵᱟᱱᱟᱨ ᱯᱩᱛᱷᱤ ᱠᱷᱚᱱ ᱜᱮ ᱛᱤᱱᱤᱱ ᱜᱟᱱ ᱠᱟᱛᱮ ᱚᱱᱚᱬᱦᱮ ᱯᱟᱲᱦᱟᱣ ᱦᱩᱭᱩᱜᱼᱟ᱾ ᱥᱟᱱᱛᱟᱞᱤ ᱠᱟᱹᱦᱱᱤ ᱥᱟᱦᱤᱛᱛᱚ ᱨᱮᱫᱚ ᱠᱮ ᱥᱤ ᱴᱩᱰᱩᱣᱟᱜ ᱜᱟᱱᱛᱟᱨ ᱯᱩᱛᱷᱤ ᱢᱮᱱᱟᱜᱼᱟ ᱟᱨ ᱡᱤᱭᱚᱱ ᱜᱟᱰᱟ᱾ ᱱᱚᱣᱟ ᱠᱷᱚᱱ ᱦᱚᱸ ᱛᱤᱱᱤᱱ ᱜᱟᱱ ᱠᱟᱛᱮ ᱠᱟᱹᱦᱱᱤ ᱯᱟᱲᱦᱟᱣ ᱦᱩᱭᱩᱜᱼᱟ᱾ ᱤᱱᱟᱹ ᱛᱟᱭᱚᱢ ᱩᱯᱚᱱᱱᱟᱥ ᱥᱟᱦᱤᱛᱛᱚ, ᱡᱟᱦᱟᱸ ᱫᱚ ᱟᱵᱚ ᱜᱟᱢᱟᱢ ᱥᱟᱶᱦᱮᱫ ᱵᱚᱱ ᱞᱟᱹᱭᱮᱜᱼᱟ, ᱚᱱᱟ ᱨᱮᱫᱚ ᱦᱟᱲᱢᱟᱣᱟᱜ ᱟᱹᱛᱩ ᱯᱩᱛᱷᱤ ᱠᱚ ᱥᱮᱞᱮᱫ ᱟᱠᱟᱫᱼᱟ᱾ ᱦᱟᱲᱢᱟᱣᱟᱜ ᱟᱹᱛᱩ ᱫᱚ ᱟᱨ ᱠᱨᱮᱥᱴᱟᱭᱟᱨᱥ ᱮ ᱚᱞ ᱟᱠᱟᱫᱼᱟ ᱟᱨ ᱚᱱᱟ ᱨᱮᱭᱟᱜ ᱡᱟᱦᱟᱸ ᱛᱚᱨᱡᱚᱢᱟ, ᱚᱱᱟ ᱫᱚ ᱨᱩᱵᱮᱱ ᱨᱩᱥᱮᱱ ᱠᱤᱥᱠᱩ ᱨᱟᱯᱟᱡᱽ ᱮ ᱛᱚᱨᱡᱚᱢᱟ ᱟᱠᱟᱫᱼᱟ᱾ ᱱᱚᱣᱟ ᱥᱤᱞᱮᱵᱟᱥ ᱨᱮ ᱯᱩᱨᱟᱹ ᱯᱩᱛᱷᱤ ᱫᱚ ᱯᱟᱲᱦᱟᱣ ᱵᱟᱝ ᱦᱩᱭᱩᱜᱼᱟ᱾ ᱛᱤᱱᱟᱹᱜ ᱜᱟᱱ ᱯᱟᱲᱦᱟᱣ ᱦᱩᱭᱩᱜᱼᱟ, ᱚᱱᱟ ᱫᱚ ᱚᱱᱟ ᱨᱮᱠᱚ ᱚᱞ ᱟᱠᱟᱫᱼᱟ, ᱱᱟᱥᱮᱱᱟᱜ ᱦᱟᱹᱴᱤᱧ ᱜᱮ ᱯᱟᱲᱦᱟᱣ ᱦᱩᱭᱩᱜᱼᱟ, ᱯᱩᱨᱟᱹ ᱫᱚ ᱵᱟᱵᱚ ᱯᱟᱲᱦᱟᱣᱟ᱾ ᱢᱩᱪᱟᱹᱫ ᱨᱮᱫᱚ ᱢᱮᱱᱟᱜᱼᱟ ᱥᱟᱱᱛᱟᱞᱤ ᱱᱟᱴᱚᱠ ᱥᱟᱦᱤᱛᱛᱚ᱾ ᱟᱵᱚ ᱫᱚ ᱚᱱᱟ ᱵᱚᱱ ᱞᱟᱹᱭᱮᱜᱼᱟ ᱥᱟᱱᱛᱟᱞᱤ ᱜᱟᱭᱟᱱ ᱥᱟᱶᱦᱮᱫ᱾ ᱱᱚᱣᱟ ᱨᱮᱭᱟᱜ ᱥᱤᱞᱮᱵᱟᱥ ᱨᱮᱫᱚ ᱢᱮᱱᱟᱜᱼᱟ ᱠᱮ ᱥᱤ ᱴᱩᱰᱩᱣᱟᱜ ᱡᱩᱨᱤ ᱠᱷᱟᱹᱛᱤᱨ ᱟᱨ ᱵᱷᱚᱜᱽᱞᱟ ᱥᱚᱨᱮᱱᱟᱜ ᱨᱟᱹᱦᱤ ᱨᱟᱣᱟᱜ ᱠᱟᱛᱷᱟ᱾ ᱱᱚᱣᱟ ᱠᱤᱱ ᱯᱩᱛᱷᱤ ᱨᱮᱭᱟᱜ ᱡᱟᱭᱛᱮᱫ ᱦᱚᱸ ᱤᱧ ᱦᱟᱸᱜ ᱤᱧ ᱞᱟᱹᱭ ᱟᱯᱮ ᱛᱟᱵᱚᱱᱟ᱾ ᱟᱫᱚ ᱥᱤᱞᱮᱵᱟᱥ ᱨᱮᱭᱟᱜ ᱠᱟᱛᱷᱟ ᱫᱚ ᱛᱮᱦᱮᱧ ᱫᱚ ᱟᱨᱚ ᱵᱟᱹᱲᱛᱤ ᱧᱚᱜ ᱥᱟᱢᱮᱞᱟᱭ ᱥᱟᱺᱦᱤᱡ ᱫᱚ ᱵᱟᱵᱚᱱ ᱵᱟᱹᱲᱛᱤᱭᱮᱜᱼᱟ᱾ ᱫᱚᱥᱟᱨᱟᱜ ᱵᱷᱤᱰᱤᱭᱳ ᱨᱮ ᱚᱱᱟ ᱠᱚᱫᱚ ᱱᱟᱦᱟᱜ ᱤᱧ ᱞᱟᱹᱭ ᱟᱯᱮ ᱛᱟᱵᱚᱱᱟ᱾ ᱱᱚᱣᱟ ᱡᱟᱦᱟᱸ ᱥᱤᱞᱮᱵᱟᱥ ᱨᱮ ᱯᱩᱛᱷᱤ ᱠᱚ ᱢᱮᱱᱟᱜᱼᱟ, ᱚᱱᱟ ᱯᱩᱛᱷᱤ ᱠᱚ ᱚᱠᱟ ᱠᱚᱨᱮ ᱧᱟᱢᱚᱜᱼᱟ, ᱚᱱᱟ ᱦᱚᱸ ᱠᱟᱹᱡ ᱤᱧ ᱞᱟᱹᱭ ᱥᱚᱫᱚᱨ ᱟᱯᱮ ᱞᱟᱹᱜᱤᱫ᱾ ᱡᱷᱟᱲᱠᱷᱚᱸᱰ ᱨᱮᱭᱟᱜ ᱵᱟᱨᱭᱟ ᱯᱮᱭᱟ ᱯᱩᱛᱷᱤ ᱫᱚᱠᱟᱱ ᱢᱮᱱᱟᱜᱼᱟ, ᱚᱱᱟ ᱠᱚᱨᱮ ᱧᱟᱢᱚᱜᱼᱟ᱾ ᱚᱱᱟᱨᱮ ᱡᱟᱢᱥᱮᱫᱽᱯᱩᱨ ᱨᱮᱭᱟᱜ ᱠᱚᱨᱚᱱᱰᱤ ᱨᱮ ᱡᱟᱦᱟᱸ ᱥᱟᱱᱛᱟᱞᱤ ᱵᱩᱠᱥ ᱢᱮᱱᱟᱜᱼᱟ, ᱚᱸᱰᱮ ᱦᱚᱸ ᱧᱟᱢᱚᱜᱼᱟ᱾ ᱚᱸᱰᱮᱱᱟᱜ ᱱᱚᱢᱵᱚᱨ ᱫᱚ ᱦᱩᱭᱩᱜ ᱠᱟᱱᱟ, ᱚᱞ ᱠᱟᱜ ᱛᱟᱵᱚᱱ ᱯᱮ, 993139 99131357457᱾ ᱫᱚᱦᱲᱟ ᱛᱤᱧ ᱞᱟᱹᱭᱮᱫᱼᱟ, 9931357457᱾ ᱫᱩᱢᱠᱟᱹ ᱨᱮᱫᱚ ᱡᱚᱱ ᱥᱚᱨᱮᱱ ᱴᱷᱮᱱ ᱯᱩᱛᱷᱤ ᱧᱟᱢᱚᱜᱼᱟ᱾ ᱜᱷᱟᱴᱥᱤᱞᱟᱹ ᱨᱮᱫᱚ ᱵᱚᱫᱮᱱ ᱢᱩᱨᱢᱩᱣᱟᱜ ᱨᱟᱦᱞᱟ ᱨᱤᱢᱤᱞ ᱯᱚᱛᱚᱵ ᱫᱩᱢᱦᱟᱹ ᱫᱚᱠᱟᱱ ᱨᱮ ᱥᱟᱱᱛᱟᱲᱤ ᱯᱩᱛᱷᱤ ᱠᱚ ᱧᱟᱢᱚᱜᱼᱟ᱾ ᱱᱚᱣᱟ ᱫᱚᱠᱟᱱ ᱠᱚᱨᱮ ᱯᱩᱛᱷᱤ ᱠᱚᱨᱮᱱᱟᱜ ᱛᱚᱞᱟᱥ ᱠᱚ ᱦᱟᱛᱟᱣ ᱛᱟᱵᱚᱱ ᱯᱮ᱾ ᱟᱨ ᱚᱞᱪᱤᱠᱤ ᱡᱩᱫᱤ ᱵᱟᱯᱮ ᱵᱟᱲᱟᱭᱟ, ᱚᱱᱟ ᱦᱚᱸ ᱪᱮᱫ ᱠᱟᱜ ᱛᱟᱵᱚᱱ ᱯᱮ, ᱚᱱᱟ ᱟᱹᱰᱤ ᱞᱟᱹᱠᱛᱤ ᱨᱮ ᱞᱟᱜᱟᱜᱼᱟ᱾ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱜᱮ᱾ ᱱᱤᱭᱟᱹ ᱛᱟᱭᱚᱢ ᱫᱚ ᱟᱨᱦᱚᱸ ᱫᱚᱥᱟᱨᱟᱜ ᱵᱷᱤᱰᱤᱭᱳ ᱨᱮ ᱱᱟᱜ ᱞᱚᱜᱚᱱ ᱜᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱫᱚᱦᱲᱟ ᱛᱮ ᱡᱚᱦᱟᱨ ᱟᱨ ᱥᱟᱱᱟᱢ ᱠᱚ ᱥᱟᱨᱦᱟᱣ᱾